ᱫᱟᱜ ᱵᱟᱝ ᱛᱮ ᱵᱚᱞᱮ ᱛᱚᱵᱮ ᱛᱚ ᱵᱟᱭ ᱦᱩᱭᱩᱜ ᱠᱟᱱᱟ ᱥᱟᱞᱟ᱾ ᱢᱮᱱ ᱟᱞᱚᱢ ᱢᱮᱱᱟ᱾ ᱟᱨ ᱚᱠᱚᱭᱟ ᱵᱤᱞᱟᱹᱛᱤ ᱵᱟᱲᱜᱮ ᱨᱮᱫᱚ, ᱚᱠᱚᱭ ᱠᱚᱲᱟ ᱥᱮ ᱠᱩᱲᱤ? ᱥᱟᱺᱜᱤᱧ ᱠᱷᱚᱱ ᱴᱷᱤᱠᱟᱹ ᱵᱟᱹᱠᱤᱱ ᱴᱷᱤᱠᱟᱹᱜ ᱠᱟᱱ, ᱠᱚᱲᱟ ᱥᱮ ᱠᱩᱲᱤ ᱠᱟᱱᱟ ᱠᱤᱱ᱾ ᱟᱫᱚ ᱥᱮᱱ ᱵᱤᱰᱟᱹᱜᱼᱟ᱾ ᱧᱤᱨ ᱡᱟᱞᱟ ᱢᱮᱱᱟᱜ ᱠᱤᱱᱟ ᱢᱟᱞᱟ ᱯᱚᱛᱟᱢ ᱞᱮᱠᱟ, ᱠᱩᱠᱩ ᱰᱩᱵᱩᱨ᱾ ᱦᱟᱯᱮ ᱥᱮ ᱥᱩᱨ ᱥᱮᱱ ᱧᱮᱞ ᱠᱤᱱᱟ᱾ ᱥᱟᱛ ᱵᱚᱦᱱᱤ ᱫᱚ ᱵᱟᱝ ᱠᱟᱱᱟ ᱠᱤᱱ ᱥᱮ᱾ ᱡᱟᱦᱟᱸᱭ ᱫᱚ ᱡᱟᱦᱟᱸᱭᱮᱱ ᱜᱮ, ᱦᱟᱯᱮ ᱥᱩᱨ ᱥᱮᱱ ᱧᱮᱞ ᱠᱤᱱᱟ᱾ ᱨᱤᱭᱮᱞ ᱨᱮ ᱧᱮᱞ ᱦᱩᱭᱩᱜᱼᱟ ᱥᱟᱛ ᱵᱚᱦᱱᱤ ᱪᱮᱫ ᱞᱮᱠᱟᱱᱟ ᱠᱚ ᱢᱮᱱᱛᱮ᱾ ᱦᱟᱯᱮ ᱥᱮᱧ ᱥᱮᱱ ᱵᱤᱰᱟᱹᱜ ᱜᱮ ᱦᱟᱯᱮ᱾ No, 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 no. ᱠᱩᱲᱤ ᱞᱮᱠᱟ ᱫᱚ ᱧᱮᱞᱚᱜ ᱠᱟᱱᱟ᱾ ᱦᱮᱸ? ᱪᱤᱱᱤ ᱢᱮᱱᱛᱮ ᱵᱩᱞᱩᱝ ᱱᱚᱝᱠᱟ ᱦᱚᱲ ᱠᱚ ᱡᱚᱢᱟ᱾ ᱥᱟᱞᱟ ᱰᱟᱺᱜᱩᱣᱟᱹ ᱠᱩᱲᱤ ᱞᱮᱠᱟ ᱧᱮᱞ ᱠᱮᱫ ᱢᱮᱭᱟ, ᱚᱱᱟ ᱛᱟᱭᱚᱢ ᱦᱟᱹᱲᱩᱵ ᱠᱮᱫ ᱢᱮᱭᱟ᱾ ᱟᱨ ᱪᱮᱫ ᱞᱟᱹᱜᱤᱫ ᱱᱚᱝᱠᱟ ᱵᱤᱱ ᱥᱟᱡᱟᱣ ᱟᱠᱟᱱᱟ ᱟᱹᱵᱤᱱ ᱰᱟᱺᱜᱩᱣᱟᱹ ᱠᱩᱲᱤ ᱞᱮᱠᱟ? ᱤᱧ ᱦᱚᱸ ᱡᱮ ᱥᱚᱥᱟᱣᱮᱫ ᱯᱟᱞᱮ ᱠᱷᱟᱱ, ᱥᱟᱞᱟ ᱚᱠᱚᱭ ᱰᱟᱺᱜᱩᱣᱟᱹ ᱠᱩᱲᱤ ᱠᱟᱱᱟ, ᱚᱱᱟ ᱛᱟᱭᱚᱢ ᱪᱮᱛᱟᱱ ᱥᱮᱫ ᱦᱟᱹᱲᱩᱵ ᱜᱮᱭᱟ ᱢᱮᱱ ᱤᱧ᱾ ᱱᱚᱝᱠᱟ ᱨᱮᱢᱟ ᱥᱟᱞᱟ ᱢᱮᱫ ᱛᱮ ᱥᱟᱛ ᱵᱚᱦᱱᱤ ᱵᱟᱹᱧ ᱧᱮᱞ ᱟᱠᱟᱫ ᱠᱚᱣᱟ᱾ ᱛᱟᱭ ᱨᱮᱦᱚᱸ ᱦᱟᱯᱮ ᱥᱮ ᱢᱮᱱ, ᱡᱟᱦᱟᱸᱭᱮᱱ ᱜᱮᱭᱟ ᱢᱮᱱ, ᱥᱟᱛ ᱵᱚᱦᱱᱤ ᱢᱮᱱ ᱤᱧ ᱦᱟᱹᱲᱩᱵ ᱵᱤᱰᱟᱹᱣ ᱜᱮᱭᱟ ᱢᱮᱱ ᱤᱧ, ᱡᱟᱦᱟᱸᱭᱮᱱ ᱜᱮᱭᱟ ᱢᱮᱱ ᱤᱧ᱾ ᱚᱱᱟᱛᱮ ᱟᱢᱤᱧ ᱦᱟᱹᱲᱩᱵ ᱠᱮᱫ ᱢᱮᱭᱟ᱾ ᱟᱨ ᱪᱮᱫ ᱞᱟᱹᱜᱤᱫ ᱵᱤᱱ ᱥᱟᱡᱟᱣ ᱟᱠᱟᱱᱟ ᱟᱹᱵᱤᱱ ᱠᱩᱲᱤ ᱞᱮᱠᱟ? ᱟᱹᱞᱤᱧ ᱵᱟᱲᱟᱭ ᱞᱤᱧ ᱥᱮ, ᱟᱹᱞᱤᱧ ᱱᱚᱝᱠᱟ ᱛᱮ ᱵᱤᱞᱟᱹᱛᱤ ᱵᱟᱢ, ᱟᱹᱞᱤᱧ ᱚᱱᱟ ᱞᱟᱹᱜᱤᱫ ᱠᱩᱲᱤ ᱥᱟᱡᱟᱣ ᱞᱮᱠᱷᱟᱱ ᱢᱮᱱ ᱞᱤᱧ ᱠᱟᱹᱴᱤᱡ ᱤᱱᱴᱟᱨᱮᱥᱴᱚᱜᱼᱟ, ᱚᱱᱟ ᱛᱮᱢ ᱮᱢᱚᱜᱼᱟ ᱵᱟᱨᱭᱟ ᱯᱮᱭᱟ᱾ ᱚ, ᱚᱱᱠᱟᱱ ᱠᱟᱛᱷᱟ ᱠᱟᱱᱟ᱾ ᱦᱮᱸ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱥᱟᱛ ᱵᱚᱦᱱᱤ ᱪᱮᱫ ᱞᱮᱠᱟ ᱠᱚ ᱛᱟᱦᱮᱱᱟ ᱭᱟ? ᱟᱨ ᱩᱱᱠᱩ ᱵᱟᱯᱞᱟ ᱞᱮᱠᱷᱟᱱ ᱪᱤᱠᱟᱹᱜᱼᱟ? ᱪᱤᱠᱟᱹᱜᱼᱟ? ᱦᱮᱸ? ᱥᱟᱛ ᱵᱚᱦᱱᱤ ᱪᱮᱫ ᱠᱚ ᱡᱚᱢᱟ ᱵᱟᱲᱟᱭᱟᱢ? ᱪᱮᱫ? ᱵᱩᱨᱩ ᱨᱮᱱᱟᱜ ᱢᱮᱨᱟᱞ ᱥᱟᱠᱟᱢ ᱮᱢ ᱧᱮᱞ ᱟᱠᱟᱫᱟ? ᱪᱮᱫ ᱫᱟᱠᱟ ᱫᱚ ᱵᱟᱠᱚ ᱡᱚᱢᱟ? ᱫᱟᱠᱟ ᱩᱛᱩ ᱛᱷᱚᱲᱮ ᱠᱚ ᱡᱚᱢᱟ, ᱩᱱᱠᱩᱣᱟᱜ ᱚᱱᱟ ᱜᱮ ᱛᱟᱠᱚ ᱫᱟᱠᱟ᱾ ᱢᱟᱱᱮ ᱢᱮᱨᱟᱞ ᱥᱟᱠᱟᱢ ᱟᱨ? ᱜᱩᱨᱤᱡ ᱜᱚᱭᱴᱷᱟ᱾ ᱜᱩᱨᱤᱡ ᱜᱚᱭᱴᱷᱟ? ᱦᱮᱸ᱾ ᱛᱚ ᱵᱟᱝ ᱵᱟᱹᱧ ᱵᱟᱯᱞᱟᱜᱼᱟ ᱥᱟᱛ ᱵᱚᱦᱱᱤ ᱛᱩᱞᱩᱡ ᱫᱚ ᱭᱳᱭ᱾ ᱦᱳᱭ ᱪᱮ ᱰᱟᱺᱜᱩᱣᱟᱹ ᱠᱩᱲᱤ ᱛᱩᱞᱩᱡ ᱤᱧ ᱵᱟᱯᱞᱟᱜᱼᱟ᱾ ᱦᱳᱭ ᱫᱟᱲᱮᱭᱟᱜᱼᱟ ᱰᱟᱺᱜᱩᱣᱟᱹ ᱵᱟᱠᱚ ᱧᱟᱢᱚᱜᱼᱟ ᱥᱮ, ᱵᱩᱲᱦᱤ ᱠᱩᱲᱤ ᱛᱩᱞᱩᱡ ᱤᱧ ᱵᱟᱯᱞᱟᱜᱼᱟ᱾ ᱛᱟᱣ ᱥᱟᱛ ᱵᱚᱦᱱᱤ ᱛᱩᱞᱩᱡ ᱵᱟᱹᱧ ᱵᱟᱯᱞᱟᱜᱼᱟ᱾ ᱟᱢ ᱵᱩᱲᱦᱤ ᱠᱩᱲᱤ ᱟᱞᱚᱢ ᱟᱹᱜᱩᱭᱮᱭᱟ ᱥᱮ, ᱤᱧ ᱰᱟᱺᱜᱩᱣᱟᱹ ᱠᱩᱲᱤ ᱜᱤᱧ ᱨᱟᱭᱵᱟᱨ᱾ ᱥᱟᱹᱨᱤ ᱥᱮ? ᱦᱮᱸ? ᱪᱚᱞᱚ ᱛᱚᱵᱮ ᱭᱟ᱾ ᱟᱨ ᱤᱧ ᱜᱮ ᱵᱟᱵᱮᱱ ᱢᱮᱥᱟᱧᱟ ᱥᱮ? ᱟᱢ? ᱟᱢ ᱥᱮᱱᱚᱜᱼᱟ? ᱵᱟᱭ ᱥᱮᱱᱚᱜᱼᱟ᱾ ᱦᱮᱸ, ᱪᱚ, ᱟᱨ ᱫᱮᱞᱟ ᱢᱮᱥᱟ ᱢᱮ᱾ ᱯᱟᱨᱴᱤ ᱟᱨ ᱤᱧ ᱵᱟᱵᱮᱱ ᱢᱮᱥᱟᱧᱟ᱾ ᱫᱮᱞᱟ᱾ ᱚᱱᱮ ᱢᱮᱭᱟ᱾ ᱫᱩᱲᱩᱵ ᱢᱮ᱾ ᱴᱷᱤᱠ ᱜᱮᱭᱟ, ᱟᱢ ᱧᱮᱞ ᱢᱮ, ᱟᱢ ᱢᱮᱱ ᱟᱠᱟᱫ ᱫᱚ ᱫᱮᱠᱷᱟᱣ ᱢᱟᱹᱧ ᱠᱩᱲᱤ, ᱢᱮᱱ ᱠᱟᱜ ᱢᱮ ᱥᱮ? ᱦᱮᱸ? ᱟᱨ ᱵᱟᱢ ᱫᱮᱠᱷᱟᱣ ᱟᱠᱟᱫᱤᱧ ᱠᱷᱟᱱ? ᱮᱱᱠᱷᱟᱱ? ᱧᱮᱞ ᱢᱮ, ᱟᱨ ᱟᱢ ᱦᱚᱸ ᱧᱮᱞ ᱢᱮ, ᱯᱟᱸᱡᱟ ᱞᱤᱧᱟᱢ᱾ ᱦᱮᱸ ᱥᱮ? ᱟᱨ ᱵᱟᱠᱷᱟᱱ ᱢᱮᱱᱟᱢ ᱡᱮ ᱯᱷᱳᱱ ᱢᱮ ᱞᱟᱜᱟᱜ ᱠᱟᱱᱟ᱾ ᱤᱧ ᱯᱩᱨᱩᱵ ᱞᱟᱹᱜᱤᱫ ᱢᱤᱱᱟᱹᱧᱟ ᱱᱟᱦᱟᱜ, ᱵᱟᱭ ᱧᱟᱢ ᱠᱟᱫ ᱞᱮᱠᱷᱟᱱ᱾ ᱥᱟᱹᱨᱤ ᱛᱚ ᱟᱢ? ᱦᱮᱸ᱾ ᱴᱷᱤᱠ ᱢᱮᱱᱟᱜᱼᱟ, ᱧᱮᱞ ᱢᱮ, ᱦᱮᱸ ᱥᱮ? ᱦᱮᱸ ᱛᱚ ᱴᱷᱤᱠ ᱢᱮᱱᱟᱜᱼᱟ, ᱪᱚᱞᱚ᱾ ᱦᱮᱸ, ᱵᱟᱵᱚᱱ ᱯᱩᱭᱟ᱾ ᱦᱮᱸ, ᱵᱟᱵᱚᱱ ᱯᱩᱭᱟ, ᱥᱮᱸᱫᱽᱨᱟ᱾ ᱦᱮᱸ, ᱫᱮᱞᱟ ᱵᱚᱱ᱾